ᱡᱚᱦᱟᱨ ᱜᱮ ᱥᱟᱱᱟᱢ ᱠᱚᱜᱮ᱾ ᱛᱤᱦᱤᱧ ᱢᱤᱫ ᱡᱟᱭᱜᱟ ᱵᱚᱱ ᱪᱟᱞᱟᱜ ᱠᱟᱱᱟ ᱵᱚᱱ, ᱚᱸᱰᱮ ᱦᱚᱸ ᱥᱮᱸᱫᱽᱨᱟᱭᱟᱵᱚᱱ ᱟᱭᱢᱟ ᱡᱤᱱᱤᱥ ᱠᱚ, ᱥᱮᱸᱫᱽᱨᱟ ᱠᱟᱛᱮᱫ ᱵᱚᱱ ᱧᱮᱞᱟᱵᱚᱱ ᱚᱸᱰᱮᱱᱟᱜ ᱪᱮᱫ ᱞᱮᱠᱟᱱᱟᱜ ᱪᱮᱫ ᱠᱚ ᱢᱮᱱᱟᱜᱼᱟ᱾ ᱚᱱᱟ ᱦᱚᱛᱮᱡ ᱛᱮ ᱟᱞᱮ ᱥᱟᱶ ᱛᱤᱦᱤᱧ ᱫᱮᱞᱟᱝ ᱵᱚᱱ ᱪᱟᱞᱟᱜ ᱟᱵᱚᱱ ᱟᱹᱰᱤ ᱥᱟᱺᱜᱤᱧ ᱛᱮ, ᱟᱨ ᱵᱚᱱ ᱧᱮᱞᱟᱵᱚᱱ ᱪᱮᱫ ᱠᱚᱵᱚᱱ ᱥᱮᱸᱫᱽᱨᱟ ᱧᱟᱢ ᱮᱫᱟ ᱦᱟᱸᱜ᱾ ᱚᱱᱠᱟ ᱞᱮᱠᱟᱛᱮ ᱥᱟᱱᱟᱢ ᱠᱚᱜᱮ ᱢᱤᱫ ᱥᱟᱶ ᱛᱮᱵᱚᱱ ᱛᱟᱦᱮᱱ ᱢᱟᱵᱚᱱ᱾ ᱠᱟᱹᱦᱱᱤ ᱨᱩᱯ ᱛᱮ ᱵᱩᱨᱩ ᱨᱟᱱ ᱢᱩᱨᱜᱟᱹᱱ ᱠᱚᱨᱮᱱᱟᱜ ᱠᱟᱛᱷᱟ ᱱᱤᱛᱚᱜ ᱫᱚᱵᱚᱱ ᱟᱸᱡᱚᱢᱟᱵᱚᱱ᱾ ᱟᱫᱚ ᱚᱱᱟ ᱠᱟᱹᱦᱱᱤ ᱫᱚ ᱪᱮᱫ ᱞᱮᱠᱟ? ᱢᱤᱫᱴᱟᱝ ᱦᱚᱲ, ᱩᱱᱠᱩ ᱫᱚ ᱮᱱᱦᱤᱞᱳᱜ ᱫᱚ ᱵᱤᱨ ᱛᱮ ᱥᱮᱸᱫᱽᱨᱟ ᱠᱚ ᱥᱮᱱ᱾ ᱟᱫᱚ ᱜᱚᱡ ᱠᱮᱫ ᱠᱚᱣᱟ ᱠᱚ ᱡᱤᱵᱽᱼᱡᱤᱭᱟᱹᱞᱤ, ᱟᱫᱚ ᱠᱚ ᱦᱟᱹᱴᱤᱧ ᱠᱮᱫᱟ ᱡᱤᱞ ᱜᱮᱫ ᱠᱟᱛᱮ᱾ ᱟᱫᱚ ᱩᱱᱤ ᱦᱚᱲ ᱫᱚ ᱚᱲᱟᱜ ᱛᱮ ᱪᱤᱠᱟᱹᱭ ᱟᱹᱜᱩᱭᱟ, ᱚᱱᱟ ᱞᱟᱹᱜᱤᱫ ᱵᱤᱨ ᱨᱮᱱᱟᱜ ᱢᱤᱫᱴᱟᱝ ᱫᱟᱨᱮ ᱨᱮᱱᱟᱜ ᱥᱟᱠᱟᱢᱮ ᱦᱮᱡ ᱠᱮᱫᱟ ᱟᱨ ᱚᱱᱟᱛᱮ ᱯᱟᱛᱲᱟᱭ ᱨᱚᱜ ᱠᱮᱫᱟ᱾ ᱟᱨ ᱚᱱᱟᱨᱮ ᱚᱱᱟ ᱡᱤᱞ, ᱡᱟᱦᱟᱸ ᱪᱟ ᱩᱱᱤᱭᱟᱜ ᱡᱩᱲᱩ ᱡᱤᱞ ᱛᱟᱦᱮᱸ ᱞᱮᱱᱟ, ᱩᱱᱤᱭᱟᱜ ᱵᱷᱟᱜᱽ ᱨᱮᱱᱟᱜ ᱡᱤᱞ ᱛᱟᱦᱮᱸ ᱞᱮᱱᱟ, ᱚᱱᱟᱭ ᱞᱟᱫ ᱤᱭᱟᱹ ᱠᱮᱫᱟ ᱟᱨ ᱮᱱᱛᱮ ᱚᱱᱟ ᱯᱟᱛᱲᱟ ᱨᱮ ᱫᱚᱦᱚ ᱠᱮᱫᱟ, ᱚᱲᱟᱜ ᱮ ᱟᱹᱜᱩ ᱠᱮᱫᱟ᱾ ᱡᱚᱠᱷᱚᱱ ᱚᱲᱟᱜ ᱮ ᱟᱹᱜᱩ ᱠᱮᱫᱟ ᱚᱱᱟ ᱡᱤᱞ, ᱟᱫᱚ ᱚᱲᱟᱜ ᱨᱮ ᱞᱟᱲᱟ ᱠᱟᱛᱮ ᱡᱚᱠᱷᱚᱱ ᱠᱚ ᱧᱮᱞ ᱮᱫᱟ, ᱚᱱᱟ ᱡᱤᱞ ᱢᱤᱫᱴᱮᱱ ᱢᱟᱨᱟᱝ ᱩᱛᱟᱹᱨ ᱰᱷᱩᱸᱵᱟᱹ ᱟᱠᱟᱱᱟ, ᱜᱚᱴᱟ ᱜᱮ ᱰᱷᱩᱸᱵᱟᱹ ᱟᱠᱟᱱᱟ᱾ ᱢᱟᱱᱮ ᱡᱮ ᱜᱮᱫ ᱡᱤᱞ ᱛᱤᱛᱮ ᱰᱷᱩᱸᱵᱟᱹ ᱨᱩᱣᱟᱹᱲ ᱟᱠᱟᱱᱟ, ᱜᱚᱴᱟ ᱨᱩᱣᱟᱹᱲ ᱟᱠᱟᱱᱟ᱾ ᱟᱫᱚ ᱚᱱᱠᱟ ᱞᱮᱠᱟᱛᱮ ᱩᱱᱤ ᱦᱚᱲ ᱟᱭᱟᱜ ᱵᱚᱦᱚᱜ ᱨᱮᱱᱟᱜ ᱢᱤᱫᱴᱮᱱ ᱫᱤᱢᱟᱜᱽ ᱮ ᱞᱟᱜᱟᱣ ᱠᱮᱫᱟ, ᱢᱤᱫᱴᱟᱝ ᱠᱚᱲᱟᱭ ᱵᱮᱨᱮᱫ ᱠᱮᱫᱟ᱾ ᱟᱫᱚᱭ ᱵᱩᱡᱽ ᱠᱮᱫᱟ, ᱡᱩᱫᱤ ᱱᱚᱣᱟ ᱜᱮᱫ ᱡᱤᱞ ᱡᱚᱠᱷᱚᱱ ᱯᱷᱤᱨ ᱛᱮ ᱢᱟᱱᱮ ᱡᱩᱲᱩ ᱨᱩᱣᱟᱹᱲ ᱫᱟᱲᱮᱭᱟᱜᱼᱟ, ᱛᱟᱦᱚᱞᱮ ᱱᱚᱣᱟᱛᱮ ᱨᱟᱹᱯᱩᱫ ᱡᱟᱝ ᱦᱚᱸ ᱥᱮ ᱡᱟᱦᱟᱸ ᱴᱷᱮᱱ ᱜᱮᱫ ᱠᱟᱱ ᱵᱟᱡᱟᱣ ᱠᱟᱱ ᱚᱱᱟ ᱯᱷᱤᱨ ᱛᱮ ᱴᱷᱤᱠ ᱫᱟᱲᱮᱭᱟᱜᱼᱟ᱾ ᱟᱫᱚ ᱩᱱᱤ ᱦᱚᱲ ᱥᱟᱹᱨᱤᱜᱮ ᱚᱱᱠᱟ ᱞᱮᱠᱟᱛᱮ ᱚᱱᱟ ᱮᱨᱤᱭᱟ ᱨᱮᱱ ᱡᱟᱦᱟᱸᱭ ᱠᱚᱜᱮ ᱦᱚᱲ ᱠᱚ ᱛᱤ ᱠᱟᱴᱟ ᱡᱟᱸᱜᱟ ᱠᱚ ᱨᱟᱹᱯᱩᱫᱚᱜ ᱠᱟᱱ ᱛᱟᱦᱮᱸᱱ ᱥᱮ ᱚᱱᱠᱟ ᱞᱮᱠᱟ ᱠᱚ ᱵᱟᱡᱟᱜ ᱠᱟᱱ ᱛᱟᱦᱮᱸᱱ, ᱟᱫᱚ ᱚᱱᱟ ᱫᱟᱨᱮ ᱨᱮᱱᱟᱜ ᱪᱷᱟᱞ ᱥᱮ ᱚᱱᱟ ᱫᱟᱨᱮ ᱨᱮᱱᱟᱜ ᱥᱟᱠᱟᱢ ᱨᱮᱦᱮᱫ ᱛᱮᱜᱮ ᱨᱟᱱᱮᱫ ᱠᱚ ᱛᱟᱦᱮᱱᱟ, ᱴᱷᱤᱠᱚᱜ ᱠᱟᱱ ᱛᱟᱦᱮᱱᱟ᱾ ᱱᱤᱭᱟᱹ ᱥᱟᱶᱛᱟ ᱥᱚᱢᱟᱡᱽ ᱨᱮ ᱥᱟᱹᱨᱤ᱾ ᱱᱚᱣᱟ ᱫᱚ ᱢᱟᱱᱮ ᱤᱭᱟᱹ ᱞᱮᱱᱰᱥᱠᱮᱯ ᱨᱮ ᱛᱚ ᱢᱚᱡᱽ ᱜᱮ ᱱᱚᱣᱟ ᱫᱚ ᱤᱭᱟᱹ ᱦᱩᱭᱩᱜᱼᱟ᱾ ᱟᱢ ᱦᱚᱸ ᱯᱷᱮᱰᱚᱜ ᱠᱟᱱᱟ ᱟᱨ ᱟᱢ ᱦᱚᱸ ᱞᱟᱦᱟ ᱨᱮᱱᱟᱜ᱾ ᱡᱚᱦᱟᱨ ᱜᱮ, ᱤᱧ ᱜᱮ ᱯᱨᱚᱥᱮᱱᱡᱤᱛ, ᱤᱯᱤᱞ ᱤᱭᱩᱴᱤᱭᱩᱵ ᱪᱮᱱᱮᱞ ᱯᱟᱦᱴᱟ ᱥᱮᱫ ᱠᱷᱚᱱ ᱟᱯᱮ ᱥᱟᱱᱟᱢ ᱠᱚᱜᱮ ᱡᱚᱦᱟᱨ᱾ ᱟᱨ ᱛᱤᱦᱤᱧ ᱫᱚ ᱱᱚᱝᱠᱟᱱᱟᱜ ᱜᱮ ᱢᱤᱫᱴᱮᱱ ᱯᱨᱚᱛᱤᱵᱮᱫᱚᱱ ᱟᱛᱮᱫ ᱦᱮᱡ ᱦᱩᱭ ᱠᱟᱱᱟ, ᱡᱟᱦᱟᱸ ᱫᱚ ᱟᱥᱟᱱᱥᱳᱞ ᱡᱟᱦᱟᱸ ᱧᱩᱛᱩᱢ ᱵᱚᱱ ᱵᱟᱲᱟᱭᱟᱵᱚᱱ, ᱚᱱᱟ ᱟᱥᱟᱱᱥᱳᱞ ᱧᱩᱛᱩᱢ ᱫᱚ ᱵᱟᱝᱢᱟ ᱟᱥᱟᱱ ᱫᱟᱨᱮ ᱠᱷᱚᱡ ᱜᱮ ᱦᱮᱡ ᱟᱠᱟᱱᱟ ᱟᱥᱟᱱᱥᱳᱞ ᱧᱩᱛᱩᱢ᱾ ᱟᱥᱟᱱ ᱫᱟᱨᱮ ᱟᱨ ᱥᱟᱶᱛᱮ ᱡᱟᱦᱟᱱᱟᱜ ᱛᱟᱦᱮᱸ ᱠᱟᱱᱟ ᱦᱚᱭᱛᱳ ᱩᱱ ᱥᱚᱢᱚᱭ ᱨᱮᱭᱟᱝ᱾ ᱟᱫᱚ ᱚᱱᱟ ᱡᱟᱦᱟᱸ ᱟᱥᱟᱱ ᱫᱟᱨᱮ ᱠᱟᱱᱟ, ᱟᱥᱟᱱ ᱫᱟᱨᱮ ᱫᱚ ᱫᱷᱤᱨᱮ ᱫᱷᱤᱨᱮ ᱢᱟᱞᱚᱴ ᱪᱟᱵᱟᱣ ᱟᱠᱟᱱᱟ ᱥᱮ ᱱᱤᱛᱚᱜ ᱵᱟᱝ ᱧᱮᱞ ᱧᱟᱢᱚᱜᱼᱟ᱾ ᱢᱤᱫ ᱥᱚᱢᱚᱭ ᱟᱥᱟᱱᱥᱳᱞ ᱴᱚᱴᱷᱟ ᱨᱮᱫᱚ ᱜᱚᱴᱟ ᱜᱮ ᱟᱥᱟᱱ ᱫᱟᱨᱮ ᱫᱚᱢᱮ ᱛᱟᱦᱮᱸ ᱠᱟᱱᱟ, ᱢᱮᱱᱠᱷᱟᱱ ᱱᱤᱛᱚᱜ ᱫᱚ ᱵᱟᱹᱱᱩᱜᱼᱟ᱾ ᱚᱱᱟ ᱠᱷᱟᱹᱛᱤᱨ ᱛᱮᱜᱮ ᱟᱞᱮ ᱱᱚᱣᱟ ᱵᱤᱦᱟᱨᱤᱱᱟᱛᱷ ᱵᱩᱨᱩ ᱪᱮᱛᱟᱱ ᱨᱮᱞᱮ ᱦᱮᱡ ᱟᱠᱟᱱᱟᱞᱮ ᱚᱱᱟ ᱟᱥᱟᱱ ᱫᱟᱨᱮ ᱯᱟᱸᱡᱟ ᱞᱟᱹᱜᱤᱫ᱾ ᱟᱥᱟᱱ ᱫᱟᱨᱮ ᱱᱚᱰᱮ ᱠᱤᱪᱷᱩ ᱫᱤᱱ ᱞᱟᱦᱟ ᱫᱷᱟᱹᱵᱤᱡ ᱫᱚ ᱵᱟᱲᱟᱭ ᱛᱟᱦᱮᱸ ᱠᱟᱱᱟ ᱵᱟᱝᱢᱟ ᱱᱚᱣᱟ ᱠᱚᱨᱮ ᱡᱟᱦᱟᱸ ᱞᱮᱠᱟ ᱵᱚᱱ ᱧᱮᱞ ᱧᱟᱢ ᱫᱟᱵᱚᱱ, ᱱᱚᱜᱼᱚᱭ ᱫᱚᱢᱮ ᱫᱟᱨᱮ ᱠᱚ ᱢᱮᱱᱟᱜᱼᱟ, ᱚᱱᱟ ᱫᱟᱨᱮ ᱠᱚ ᱛᱟᱞᱟ ᱨᱮᱜᱮ ᱟᱥᱟᱱ ᱫᱟᱨᱮ ᱛᱟᱦᱮᱸ ᱠᱟᱱᱟ᱾ ᱢᱮᱱᱠᱷᱟᱱ ᱛᱤᱦᱤᱧ ᱱᱩᱱᱟᱹᱜ ᱫᱤᱱ ᱯᱚᱨᱮ ᱦᱮᱡ ᱠᱟᱛᱮ ᱞᱮ ᱧᱮᱞ ᱧᱟᱢ ᱫᱟᱞᱮ, ᱚᱱᱟ ᱠᱚ ᱫᱟᱨᱮ ᱵᱟᱝ ᱧᱮᱞ ᱧᱟᱢᱚᱜ ᱠᱟᱱᱟ᱾ ᱟᱨ ᱵᱟᱞᱮ ᱪᱤᱱᱦᱟᱹᱣ ᱫᱟᱲᱮᱭᱟᱜ ᱠᱟᱱᱟ᱾ ᱪᱤᱠᱟᱹᱛᱮ ᱪᱤᱱᱦᱟᱹᱣ? ᱱᱚᱜᱼᱚᱭ ᱡᱮᱢᱚᱱ ᱱᱚᱰᱮ ᱫᱟᱨᱮ ᱵᱚᱱ ᱧᱮᱞ ᱧᱟᱢ ᱫᱟᱵᱚᱱ, ᱱᱚᱣᱟ ᱫᱟᱨᱮ ᱥᱩᱨ ᱨᱮ ᱢᱤᱫᱴᱮᱡ ᱯᱞᱮᱠᱟᱨᱰ ᱛᱟᱦᱮᱱ ᱠᱟᱱ ᱛᱟᱦᱮᱸᱫ, ᱵᱤᱴ ᱚᱯᱷᱤᱥᱟᱨ ᱚᱱᱟ ᱠᱚ ᱚᱞ ᱫᱚᱦᱚ ᱠᱟᱜ ᱠᱟᱱ ᱛᱟᱦᱮᱸᱫ ᱠᱚ ᱡᱮ ᱱᱚᱣᱟ ᱫᱚ ᱟᱥᱟᱱ ᱫᱟᱨᱮ ᱠᱟᱱᱟ ᱥᱮ ᱱᱚᱣᱟ ᱫᱚ ᱩᱢᱩᱠ ᱫᱟᱨᱮ ᱠᱟᱱᱟ, ᱯᱷᱟᱞᱱᱟ ᱫᱟᱨᱮ, ᱱᱚᱜᱼᱚ ᱱᱚᱝᱠᱟ ᱠᱚ ᱚᱞ ᱫᱚᱦᱚᱭᱮᱫ ᱛᱟᱦᱮᱸᱫ ᱠᱚ᱾ ᱟᱫᱚ ᱱᱤᱛᱚᱜ ᱢᱟ ᱦᱮᱡ ᱠᱟᱛᱮ ᱧᱮᱞᱚᱜ ᱠᱟᱱᱟ ᱱᱚᱰᱮ ᱚᱱᱠᱟᱱᱟᱜ ᱪᱮᱫ ᱜᱮ ᱵᱟᱹᱱᱩᱜᱼᱟ᱾ ᱚᱱᱟ ᱫᱚ ᱟᱭᱢᱟ ᱥᱮᱨᱢᱟ ᱞᱟᱦᱟᱨᱮ ᱧᱮᱞ ᱦᱩᱭ ᱞᱮᱱᱟ, ᱢᱚᱴᱟᱢᱩᱴᱤ ᱵᱟᱝ ᱠᱷᱟᱡ ᱫᱚ 5 ᱥᱮᱨᱢᱟ ᱛᱟᱭᱚᱢ ᱥᱮᱫ ᱨᱮᱭᱟᱝ ᱠᱟᱛᱷᱟ ᱠᱟᱱᱟ᱾ ᱟᱫᱚ ᱱᱤᱛᱚᱜ ᱫᱚ ᱡᱮᱦᱮᱛᱩ ᱚᱱᱟ ᱵᱟᱹᱱᱩᱜᱼᱟ, ᱚᱱᱟ ᱠᱷᱟᱹᱛᱤᱨ ᱛᱮ ᱦᱮᱡ ᱠᱟᱛᱮᱫ ᱱᱚᱰᱮ ᱱᱤᱛᱚᱜ ᱦᱚᱸ ᱯᱟᱸᱡᱟ ᱛᱮᱜᱮ ᱢᱮᱱᱟᱜ ᱞᱮᱭᱟ᱾ ᱟᱨ ᱯᱟᱸᱡᱟ ᱠᱟᱛᱮᱫ ᱡᱩᱫᱤ ᱯᱟᱸᱡᱟ ᱧᱟᱢ ᱟᱞᱮ, ᱛᱟᱦᱞᱮ ᱯᱟᱸᱡᱟ ᱧᱟᱢ ᱞᱮᱠᱷᱟᱡ ᱫᱚ ᱚᱱᱟ ᱡᱤᱱᱤᱥ ᱟᱯᱮ ᱠᱚ ᱥᱟᱢᱟᱝ ᱨᱮᱞᱮ ᱥᱚᱫᱚᱨᱟᱞᱮ ᱡᱮ ᱚᱱᱟ ᱟᱥᱟᱱ ᱫᱟᱨᱮ, ᱟᱥᱟᱱᱥᱳᱞ ᱧᱩᱛᱩᱢ ᱨᱮᱭᱟᱝ ᱢᱤᱫᱴᱮᱡ ᱡᱟᱦᱟᱸ ᱫᱟᱨᱮ ᱛᱟᱦᱮᱸ ᱠᱟᱱᱟ, ᱟᱥᱟᱱ ᱫᱟᱨᱮ, ᱚᱱᱟ ᱟᱥᱟᱱ ᱫᱟᱨᱮ ᱨᱮᱭᱟᱝ ᱠᱟᱛᱷᱟ ᱠᱟᱹᱴᱤᱡ ᱪᱩᱞᱩᱝ ᱠᱤᱪᱷᱩ ᱞᱟᱹᱭ ᱜᱟᱱᱚᱜᱼᱟ᱾ ᱢᱮᱱᱠᱷᱟᱱ ᱱᱤᱛᱚᱜ ᱦᱚᱸ ᱵᱟᱞᱮ ᱧᱮᱞ ᱧᱟᱢ ᱫᱟᱲᱮᱭᱟᱜᱼᱟ᱾ ᱡᱟᱦᱟᱸ ᱞᱮᱠᱟ ᱵᱚᱱ ᱧᱮᱞ ᱧᱟᱢ ᱫᱟᱵᱚᱱ ᱱᱚᱜᱼᱚ ᱱᱚᱣᱟ ᱫᱷᱟᱨᱮ, ᱚᱱᱮ ᱫᱟᱨᱮ ᱠᱚᱠᱚ ᱢᱟᱜ ᱟᱠᱟᱫᱟ ᱠᱚ, ᱢᱟᱜ ᱠᱟᱛᱮᱫ ᱢᱟᱪᱟ ᱠᱚᱠᱚ ᱡᱩᱛ ᱟᱠᱟᱫᱟ᱾ ᱟᱹᱰᱤ ᱠᱚᱢ ᱜᱮ ᱟᱥᱟᱱ ᱡᱟᱦᱟᱸ ᱫᱟᱨᱮ ᱠᱟᱱᱟ, ᱱᱚᱣᱟ ᱟᱹᱰᱤ ᱠᱚᱢ ᱜᱮ ᱢᱮᱱᱟᱜᱼᱟ, ᱡᱟᱦᱟᱸ ᱞᱩᱯᱛᱚ ᱯᱨᱟᱭ ᱫᱟᱨᱮ ᱢᱚᱫᱽᱫᱷᱮ ᱨᱮᱵᱚᱱ ᱞᱟᱹᱭ ᱫᱟᱲᱮᱭᱟᱜᱼᱟ ᱵᱚᱱ᱾ ᱢᱮᱱᱠᱷᱟᱱ ᱱᱚᱰᱮ ᱥᱟᱞ ᱡᱟᱦᱟᱸ ᱵᱚᱱ ᱢᱮᱛᱟᱜ ᱠᱟᱱᱟ ᱵᱚᱱ ᱥᱟᱨᱡᱚᱢ, ᱢᱟᱛᱠᱚᱢ ᱦᱚᱸ ᱧᱮᱞ ᱧᱟᱢ ᱟᱠᱟᱱᱟ ᱱᱚᱰᱮ᱾ ᱛᱟᱨᱯᱚᱨᱮ ᱟᱭᱢᱟ ᱟᱹᱰᱤ ᱜᱚᱴᱟᱝ ᱫᱟᱨᱮ ᱢᱮᱱᱟᱜᱼᱟ, ᱢᱮᱱᱠᱷᱟᱱ ᱟᱥᱟᱱ ᱫᱟᱨᱮ ᱫᱚ ᱱᱤᱛᱚᱜ ᱦᱚᱸ ᱟᱹᱣᱨᱤ ᱧᱮᱞ ᱧᱟᱢᱚᱜᱼᱟ᱾ ᱚᱱᱟ ᱟᱥᱟᱱ ᱫᱟᱨᱮ ᱯᱟᱸᱡᱟ ᱛᱮᱜᱮ ᱢᱮᱱᱟᱜ ᱵᱚᱱᱟ᱾ ᱯᱟᱸᱡᱟ ᱧᱟᱢ ᱞᱮᱠᱷᱟᱡ ᱚᱵᱚᱥᱥᱚ ᱵᱚᱱ ᱚᱱᱟ ᱧᱮᱞ ᱧᱟᱢ ᱟᱵᱚᱱ ᱡᱚᱛᱚ ᱦᱚᱲ᱾ ᱟᱨ ᱡᱩᱫᱤ ᱵᱟᱝ ᱧᱮᱞ ᱧᱟᱢᱚᱜ ᱨᱮᱦᱚᱸ, ᱱᱚᱣᱟ ᱫᱚᱵᱚᱱ ᱵᱟᱲᱟᱭ ᱛᱟᱦᱮᱱ ᱛᱟᱵᱚᱱ ᱢᱟ ᱡᱮ ᱟᱥᱟᱱ ᱫᱟᱨᱮ, ᱟᱥᱟᱱ ᱟᱨ ᱥᱳᱞ, ᱟᱥᱟᱱ ᱟᱥᱟᱱ ᱫᱚ ᱢᱤᱫᱴᱮᱡ ᱫᱟᱨᱮ ᱠᱟᱱᱟ ᱟᱨ ᱥᱳᱞ ᱦᱚᱸ ᱢᱤᱫᱴᱮᱡ ᱫᱟᱨᱮ ᱠᱟᱱ ᱜᱮᱭᱟ᱾ ᱱᱚᱣᱟ ᱟᱥᱟᱱ ᱟᱨ ᱥᱳᱞ, ᱱᱚᱣᱟ ᱵᱟᱨᱭᱟ ᱢᱮᱥᱟ ᱠᱟᱛᱮᱫ ᱜᱮ ᱟᱥᱟᱱᱥᱳᱞ ᱧᱩᱛᱩᱢ ᱫᱚ ᱦᱩᱭ ᱠᱟᱱᱟ᱾ ᱱᱚᱣᱟ ᱫᱚ ᱟᱯᱱᱟᱨ ᱦᱚᱲᱟᱜ ᱞᱟᱹᱭ ᱩᱪᱷᱟᱹᱱ ᱧᱩᱛᱩᱢ ᱫᱚ ᱵᱟᱝ ᱠᱟᱱᱟ᱾ ᱯᱟᱹᱦᱤᱞ ᱦᱟᱯᱲᱟᱢ ᱠᱚ ᱟᱵᱚᱨᱮᱱ ᱡᱟᱦᱟᱸᱭ ᱠᱚ ᱛᱟᱦᱮᱸ ᱠᱟᱱᱟ, ᱩᱱᱠᱩ ᱠᱚᱴᱷᱮᱱ ᱟᱸᱡᱚᱢ ᱦᱩᱭ ᱠᱟᱱᱟ, ᱟᱸᱡᱚᱢ ᱠᱟᱛᱮᱫ ᱜᱮ ᱵᱟᱲᱟᱭ ᱧᱟᱢ ᱠᱟᱱᱟ ᱵᱟᱝᱢᱟ ᱟᱥᱟᱱᱥᱳᱞ ᱧᱩᱛᱩᱢ ᱫᱚ ᱱᱚᱜᱼᱚ ᱱᱚᱝᱠᱟ ᱜᱮ ᱠᱟᱱᱟ᱾ ᱟᱫᱚ ᱚᱱᱟᱜᱮ ᱱᱤᱛᱚᱜ ᱫᱚᱵᱚᱱ ᱧᱮᱞᱟᱵᱚᱱ ᱥᱮ ᱯᱟᱸᱡᱟᱭᱟᱵᱚᱱ, ᱟᱨ ᱠᱟᱹᱴᱤᱡ ᱪᱩᱞᱩᱝ ᱡᱩᱫᱤ ᱵᱚᱱ ᱧᱟᱢ ᱠᱷᱟᱡ ᱫᱚ ᱟᱹᱰᱤ ᱨᱟᱹᱥᱠᱟᱹ ᱠᱟᱛᱷᱟ, ᱟᱨ ᱵᱟᱵᱚᱱ ᱧᱟᱢ ᱠᱷᱟᱡ ᱫᱚ ᱞᱟᱦᱟ ᱥᱮᱫ ᱵᱚᱱ ᱪᱟᱞᱟᱜ ᱟᱵᱚᱱ, ᱞᱟᱦᱟ ᱥᱮᱫ ᱨᱮ ᱟᱵᱚᱱ ᱧᱮᱞᱟᱵᱚᱱ ᱮᱴᱟᱜ ᱫᱟᱨᱮ ᱠᱚ᱾ ᱚᱱᱛᱮ ᱠᱷᱚᱱᱮᱢ ᱦᱤᱡᱩᱜᱼᱟ? ᱟᱪᱪᱷᱟ, ᱫᱩ ᱪᱟᱞᱟᱜ ᱛᱟᱞᱟᱝ ᱢᱮ᱾ ᱪᱚᱞᱚ᱾